ᱢᱤᱫ ᱥᱮᱨᱢᱟ ᱞᱟᱦᱟᱨᱮ ᱢᱤᱫ ᱠᱷᱚᱵᱚᱨ ᱥᱟᱱᱟᱢ ᱫᱤᱥᱚᱢ ᱨᱤᱱ ᱦᱚᱲ ᱠᱚ ᱫᱩᱠ ᱫᱚᱨᱭᱟ ᱨᱮ ᱵᱚᱦᱮᱞ ᱞᱮᱫ ᱠᱚ ᱛᱟᱦᱮᱸᱱᱟ᱾ ᱠᱷᱚᱵᱚᱨ ᱫᱚ ᱱᱚᱣᱟ ᱛᱟᱦᱮᱸ ᱠᱟᱱᱟ ᱡᱮ ᱠᱚᱴᱚᱠ ᱨᱮᱭᱟᱜ ᱢᱚᱦᱟᱱᱚᱫᱤ ᱢᱩᱱᱰᱨᱤ ᱴᱷᱮᱱ ᱢᱤᱫ ᱵᱤᱨ ᱨᱤᱱᱤᱡ ᱡᱟᱱᱣᱟᱨ ᱵᱟᱝᱢᱟ ᱦᱟᱹᱛᱤ ᱵᱟᱱ ᱜᱟᱰᱟ ᱫᱟᱜ ᱛᱮ ᱵᱚᱞᱚ ᱞᱮᱱᱟ ᱟᱨ ᱩᱱᱤ ᱦᱟᱹᱛᱤ ᱵᱟᱧᱪᱟᱣ ᱞᱟᱹᱜᱤᱫ ᱛᱮ ᱳᱰᱨᱟᱯ ᱴᱤᱢ ᱠᱚ ᱵᱚᱞᱚ ᱞᱮᱱᱟ ᱵᱳᱴ ᱛᱮ᱾ ᱚᱱᱟ ᱵᱳᱴ ᱨᱮ ᱟᱵᱚ ᱥᱟᱦᱚᱥᱤ ᱡᱚᱵᱟᱱ ᱥᱤᱛᱟᱨᱟᱢ ᱢᱩᱨᱢᱩ ᱦᱚᱸᱭ ᱛᱟᱦᱮᱸ ᱠᱟᱱᱟ᱾ ᱚᱱᱟ ᱥᱟᱶ ᱥᱟᱶᱛᱮ ᱚᱱᱟ ᱵᱳᱴ ᱨᱮᱜᱮ ᱳᱴᱤᱵᱷᱤ ᱨᱤᱱᱤᱡ ᱯᱨᱚᱛᱤᱱᱤᱫᱷᱤ ᱚᱨᱤᱱᱫᱚᱢ ᱦᱚᱸᱭ ᱛᱟᱦᱮᱸ ᱠᱟᱱᱟ᱾ ᱦᱟᱹᱛᱤ ᱵᱟᱧᱪᱟᱣ ᱵᱟᱧᱪᱟᱣ ᱛᱮ ᱵᱳᱴ ᱦᱚᱸ ᱰᱩᱵᱩᱡ ᱮᱱᱟ ᱟᱨ ᱚᱱᱟ ᱵᱷᱤᱛᱨᱤ ᱠᱷᱚᱱ ᱵᱟᱨ ᱦᱚᱲ ᱚᱱᱟ ᱫᱟᱜ ᱨᱮᱠᱤᱱ ᱟᱸᱜᱮᱱ ᱮᱱᱟ, ᱰᱩᱵᱩᱡ ᱟᱫ ᱮᱱᱟ ᱠᱤᱱ᱾ ᱢᱤᱫ ᱫᱚ ᱚᱨᱤᱱᱫᱚᱢ ᱫᱟᱥ ᱟᱨ ᱢᱤᱫ ᱫᱚᱭ ᱦᱩᱭᱩᱜ ᱠᱟᱱᱟ ᱥᱤᱛᱟᱨᱟᱢ ᱢᱩᱨᱢᱩ, ᱡᱟᱦᱟᱸᱭ ᱫᱚ ᱢᱚᱭᱩᱨᱵᱷᱚᱸᱡᱽ ᱡᱤᱞᱟ ᱴᱷᱟᱹᱠᱩᱨᱢᱩᱸᱰᱟᱹ ᱵᱞᱚᱠ ᱨᱮᱱᱟᱝ ᱛᱚᱨᱟᱢᱚᱨᱟ ᱯᱚᱧᱪᱟᱭᱮᱛ ᱢᱩᱠᱛᱟᱡᱷᱩᱨᱤ ᱢᱩᱠᱩᱴᱡᱷᱩᱨ ᱟᱹᱛᱩ ᱨᱤᱱᱤᱡ ᱠᱟᱱᱟᱭ᱾ ᱚᱱᱟ ᱢᱩᱠᱛᱟᱡᱷᱩᱨᱤ ᱟᱹᱛᱩ ᱛᱮ ᱟᱡ ᱟᱹᱜᱩ ᱠᱟᱛᱮᱫ ᱠᱚ ᱡᱟᱦᱟᱸ ᱨᱮᱠᱚ ᱫᱚᱦᱚᱱ ᱞᱮᱫᱮᱭᱟ, ᱚᱱᱟ ᱴᱷᱟᱶ ᱨᱮ ᱥᱚᱦᱤᱫ ᱥᱛᱚᱢᱵᱷᱚ ᱠᱚ ᱵᱮᱱᱟᱣ ᱟᱠᱟᱫᱼᱟ ᱟᱨ ᱟᱡᱟᱜ ᱚᱲᱟᱜ ᱨᱮ ᱟᱡᱟᱜ ᱥᱴᱮᱪᱩ ᱵᱟᱝᱢᱟ ᱢᱤᱫ ᱢᱩᱴᱷᱟᱹᱱ ᱠᱚ ᱵᱮᱱᱟᱣ ᱟᱠᱟᱫᱼᱟ᱾ ᱦᱚᱞᱟᱱᱚᱜ ᱚᱸᱰᱮ ᱟᱡᱟᱜ ᱢᱩᱴᱷᱟᱹᱱ ᱟᱨ ᱡᱟᱦᱟᱸ ᱨᱮ ᱥᱚᱦᱤᱫ ᱥᱛᱚᱢᱵᱷᱚ ᱠᱚ ᱵᱮᱱᱟᱣ ᱟᱠᱟᱫ, ᱚᱸᱰᱮ ᱵᱚᱸᱜᱟ ᱵᱩᱨᱩ ᱛᱟᱭᱚᱢ ᱛᱮ ᱟᱡᱟᱜ ᱢᱩᱴᱷᱟᱹᱱ ᱠᱚ ᱩᱰᱷᱟᱹᱣ ᱥᱟᱹᱜᱩᱱ ᱟᱠᱟᱫᱼᱟ᱾ ᱥᱟᱶ ᱥᱟᱶᱛᱮ ᱟᱡᱟᱜ ᱜᱩᱨ ᱢᱟᱦᱟ ᱢᱟᱱᱟᱣ ᱠᱚ ᱢᱟᱱᱟᱣ ᱟᱠᱟᱫᱼᱟ ᱟᱨ ᱚᱱᱟ ᱥᱟᱶᱛᱮ ᱢᱤᱫ ᱯᱮᱱᱟᱞᱴᱤ ᱠᱤᱠ ᱴᱩᱨᱱᱟᱢᱮᱱᱴ ᱦᱚᱸᱠᱚ ᱫᱚᱦᱚ ᱞᱮᱫᱼᱟ᱾ ᱚᱱᱟ ᱜᱩᱨ ᱢᱟᱦᱟ ᱢᱟᱱᱟᱣ ᱨᱮ ᱟᱠᱚᱨᱤᱱ ᱯᱮᱲᱟ ᱯᱨᱚᱵᱷᱩ ᱥᱟᱶ ᱚᱱᱟ ᱴᱚᱴᱷᱟ ᱨᱤᱱ ᱟᱭᱢᱟ ᱦᱚᱲ ᱦᱮᱡ ᱠᱟᱛᱮ ᱥᱚᱦᱤᱫ ᱥᱤᱛᱟᱨᱟᱢ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱫᱷᱩᱬᱟᱹ ᱫᱷᱩᱯ ᱡᱮᱨᱮᱫ ᱟᱛᱮ ᱠᱚ ᱩᱭᱦᱟᱹᱨ ᱞᱮᱫᱮᱭᱟ᱾ ᱪᱚᱞᱚ ᱛᱚᱵᱮ ᱚᱱᱟ ᱨᱮᱭᱟᱜ ᱢᱤᱫ ᱨᱮᱛᱮᱫ ᱵᱚ ᱧᱮᱞᱟ᱾ ᱟᱹᱞᱤᱧ ᱫᱚ ᱥᱤᱛᱟᱨᱟᱢ ᱢᱩᱨᱢᱩ ᱛᱤᱠᱤᱱᱤᱡ ᱵᱟᱹᱦᱩ ᱠᱟᱱᱟᱞᱤᱧ᱾ ᱛᱚ ᱪᱮᱫ ᱤᱧ ᱞᱟᱹᱭᱟ, ᱤᱧ ᱞᱟᱹᱜᱤᱫ ᱛᱮᱢᱟ ᱡᱚᱛᱚ ᱠᱷᱚᱱ ᱠᱟᱛᱷᱟ ᱠᱟᱱᱟ, ᱵᱤᱨ ᱡᱟᱱᱣᱟᱨ ᱠᱤ ᱦᱚᱲ ᱡᱤᱵᱚᱱ, ᱡᱤᱵᱚᱱ ᱛᱚ ᱡᱤᱵᱚᱱ ᱠᱟᱱᱟ᱾ ᱡᱟᱦᱟᱸ ᱛᱤᱱᱟᱹᱜ ᱰᱤᱭᱩᱴᱤ ᱥᱚᱢᱚᱭ ᱪᱟᱞᱟᱣ ᱠᱟᱱᱟ, ᱡᱤᱵᱚᱱ ᱯᱚᱥᱩ ᱯᱟᱠᱷᱤ ᱦᱩᱭᱮᱱ ᱠᱤ ᱦᱚᱲ ᱦᱩᱭᱮᱱ, ᱥᱚᱵ ᱥᱚᱢᱚᱭ ᱥᱟᱠᱥᱮᱥ ᱠᱟᱛᱮ ᱜᱮ ᱨᱩᱣᱟᱹᱲ ᱟᱠᱟᱱᱟ᱾ ᱛᱚ ᱱᱤᱭᱟᱹ ᱫᱷᱟᱣ ᱦᱚᱸ ᱟᱥᱟ ᱞᱤᱧ ᱫᱚᱦᱚ ᱞᱮᱫᱼᱟ ᱡᱮ ᱥᱟᱠᱥᱮᱥ ᱠᱟᱛᱮ ᱨᱩᱣᱟᱹᱲᱟᱭ, ᱠᱤᱱᱛᱩ ᱱᱩᱱᱟᱹᱜ ᱢᱟᱨᱟᱝ ᱚᱜᱷᱚᱴᱚᱱ ᱜᱷᱚᱴᱟᱣ ᱠᱟᱛᱮ ᱛᱤᱥ ᱦᱚᱸ ᱵᱟᱹᱧ ᱵᱷᱟᱹᱵᱤ ᱞᱮᱫᱼᱟ᱾ ᱛᱚ ᱤᱧ ᱞᱟᱹᱜᱤᱫ ᱛᱮᱢᱟ ᱱᱚᱣᱟ ᱠᱷᱩᱵ ᱢᱟᱨᱟᱝ ᱜᱮ ᱫᱩᱠ ᱠᱟᱛᱷᱟ᱾ ᱠᱤᱱᱛᱩ ᱜᱚᱨᱵᱚ ᱦᱚᱸ ᱤᱱᱟᱹᱜ ᱤᱧ ᱵᱩᱡᱷᱟᱹᱣᱟ ᱡᱮ ᱵᱮᱥ ᱦᱚᱲᱮ ᱛᱟᱦᱮᱸ ᱠᱟᱱᱟ, ᱵᱮᱥ ᱦᱚᱲ ᱥᱟᱞᱟᱜ ᱤᱧ ᱵᱟᱯᱞᱟ ᱞᱮᱱᱟ᱾ ᱡᱟᱦᱟᱸ ᱛᱤᱱᱟᱹᱜ ᱫᱤᱱ ᱞᱤᱧ ᱛᱟᱦᱮᱸ ᱠᱟᱱᱟ, ᱥᱩᱠ ᱜᱮᱞᱤᱧ ᱛᱟᱦᱮᱸ ᱠᱟᱱᱟ᱾ ᱛᱚ ᱡᱮᱦᱮᱛᱩ ᱚᱱ ᱰᱤᱭᱩᱴᱤ ᱥᱚᱢᱚᱭ ᱨᱮ ᱥᱚᱦᱤᱫ ᱟᱠᱟᱱᱟᱭ, ᱟᱡ ᱞᱟᱹᱜᱤᱫ ᱛᱮ ᱜᱚᱨᱵᱚᱧ ᱵᱩᱡᱷᱟᱹᱣᱮᱫᱼᱟ᱾ ᱥᱚᱨᱠᱟᱨ ᱴᱷᱮᱱ ᱢᱟ ᱠᱤᱪᱷᱩ ᱜᱟᱱ ᱫᱚᱭ ᱯᱩᱨᱟᱹᱣ ᱠᱮᱜᱼᱟ, ᱫᱚᱨᱢᱟᱭ ᱮᱢᱟᱫᱤᱧ ᱠᱟᱱᱟ᱾ ᱛᱚ ᱚᱱᱟ ᱞᱟᱹᱜᱤᱫ ᱛᱮ ᱟᱹᱰᱤ ᱟᱹᱰᱤ ᱫᱷᱚᱱᱭᱚᱵᱟᱫ᱾ ᱛᱚ ᱜᱤᱫᱽᱨᱟᱹ ᱠᱤᱱ ᱦᱩᱰᱤᱧ ᱜᱮᱭᱟ, ᱯᱟᱲᱦᱟᱜ ᱪᱟᱹᱞᱩ ᱟᱠᱟᱱᱟ᱾ ᱱᱤᱛᱚᱜ ᱢᱟ ᱡᱟᱦᱟᱸ ᱠᱩᱠᱢᱩ ᱟᱡᱟᱨ ᱤᱧ ᱞᱤᱧ ᱧᱮᱞ ᱞᱮᱜᱼᱟ, ᱜᱤᱫᱽᱨᱟᱹ ᱠᱚ ᱵᱮᱥ ᱞᱤᱧ ᱚᱞ ᱯᱟᱲᱦᱟᱣ ᱠᱚᱣᱟ, ᱢᱟᱲᱟᱝ ᱦᱚᱨ ᱰᱟᱦᱟᱨ ᱤᱧ ᱫᱮᱠᱷᱟᱣ ᱠᱚᱣᱟ᱾ ᱛᱚ ᱤᱧ ᱮᱠᱞᱟ ᱛᱮ ᱟᱭᱳᱣᱟᱜ ᱵᱟᱵᱟᱣᱟᱜ ᱠᱟᱹᱢᱤ ᱛᱚᱨᱟᱣ ᱦᱩᱭᱟᱹᱧ ᱠᱟᱱᱟ᱾ ᱛᱚ ᱥᱚᱨᱠᱟᱨ ᱴᱷᱮᱱ ᱠᱷᱚᱱ ᱱᱤᱱᱟᱹᱜ ᱚᱱᱩᱨᱳᱫᱷ ᱤᱧ ᱫᱚᱦᱚᱭᱮᱫᱼᱟ ᱠᱤ ᱜᱤᱫᱽᱨᱟᱹᱣᱟᱜ ᱚᱞᱚᱜ ᱯᱟᱲᱦᱟᱣ ᱮᱢᱟ ᱠᱚᱢᱟ, ᱮᱢᱟ ᱞᱮᱢᱟᱭ᱾ ᱟᱨ ᱟᱡ ᱧᱩᱛᱩᱢ ᱛᱮ ᱟᱹᱞᱤᱧ ᱡᱟᱦᱟᱸ ᱞᱮᱠᱟ ᱯᱨᱚᱛᱤᱢᱩᱨᱛᱤ ᱞᱤᱧ ᱛᱮᱭᱟᱨ ᱟᱠᱟᱫᱼᱟ, ᱛᱚ ᱟᱡ ᱧᱩᱛᱩᱢ ᱛᱮ ᱟᱠᱚ ᱦᱚᱸ ᱚᱱᱠᱟ ᱜᱮ ᱯᱨᱚᱛᱤᱢᱩᱨᱛᱤ ᱠᱚ ᱛᱮᱭᱟᱨ ᱞᱮᱠᱷᱟᱱ ᱟᱹᱰᱤ ᱟᱹᱰᱤ ᱵᱮᱥᱚᱜᱚᱜᱼᱟ᱾ ᱫᱤᱥᱚᱢ ᱦᱚᱲ ᱴᱷᱮᱱ ᱤᱧ ᱞᱟᱹᱭᱟ ᱡᱮ ᱡᱚᱛᱚ ᱜᱮ ᱟᱡ ᱞᱮᱠᱟᱱ, ᱟᱡ ᱡᱟᱦᱟᱸ ᱞᱮᱠᱟ ᱥᱟᱦᱚᱥᱤ ᱛᱟᱦᱮᱸ ᱠᱟᱱᱟᱭ, ᱵᱤᱨ ᱡᱚᱣᱟᱱ, ᱟᱵᱚ ᱢᱟ ᱵᱟᱰᱟᱭ ᱠᱟᱛᱷᱟ ᱵᱤᱨ ᱵᱩᱨᱩ ᱨᱮ ᱦᱟᱨᱟ ᱟᱠᱟᱱᱟ ᱵᱚ, ᱛᱚ ᱟᱡ ᱟᱹᱰᱤ ᱥᱟᱦᱚᱥᱤ ᱛᱟᱦᱮᱸ ᱠᱟᱱᱟᱭ, ᱡᱚᱛᱚ ᱦᱚᱲ ᱥᱟᱞᱟᱜ ᱢᱤᱥᱤᱝ ᱨᱮ ᱛᱟᱦᱮᱸ ᱠᱟᱱᱟ᱾ ᱚᱱᱠᱟ ᱜᱮ ᱡᱚᱛᱚ ᱦᱚᱲ ᱡᱩᱫᱤ ᱥᱟᱦᱚᱥᱤ ᱠᱚ ᱫᱮᱠᱷᱟᱣᱟ, ᱛᱚ ᱟᱡ ᱞᱮᱠᱟᱱ ᱢᱤᱫ ᱫᱤᱱ ᱵᱟᱝ ᱢᱤᱫ ᱫᱤᱱ ᱱᱚᱝᱠᱟ ᱜᱮ ᱥᱚᱱᱢᱟᱱ ᱵᱚᱱ ᱧᱟᱢ ᱜᱮᱭᱟ᱾ ᱤᱧ ᱜᱮ ᱨᱚᱧᱡᱤᱛ ᱠᱩᱢᱟᱨ ᱢᱩᱨᱢᱩ, ᱟᱹᱛᱩ ᱫᱚ ᱡᱟᱢᱰᱤᱦᱟᱹ᱾ ᱱᱚᱰᱮᱧ ᱦᱮᱡ ᱟᱠᱟᱱᱟ ᱢᱩᱠᱛᱟᱹᱡᱷᱩᱨᱤ ᱟᱹᱛᱩ ᱛᱮ, ᱡᱮ ᱱᱩᱱᱟᱹᱜ ᱫᱤᱱ ᱠᱷᱚᱱ ᱵᱚᱱ ᱟᱸᱡᱚᱢ ᱟᱠᱟᱫ ᱜᱮᱭᱟ, ᱡᱟᱦᱟᱸ ᱳᱰᱤᱥᱟ ᱥᱚᱨᱠᱟᱨᱮ ᱵᱷᱮᱡᱟ ᱞᱮᱫᱮᱭᱟ ᱟᱵᱚ ᱥᱚᱦᱤᱫ ᱥᱤᱛᱟᱨᱟᱢ ᱢᱩᱨᱢᱩ, ᱡᱮ ᱢᱤᱫᱴᱟᱝ ᱵᱚᱱᱭᱚᱡᱚᱱᱛᱩ ᱦᱟᱹᱛᱤ ᱠᱷᱟᱹᱛᱤᱨ, ᱦᱟᱹᱛᱤ ᱢᱚᱦᱟᱱᱚᱫᱤ ᱵᱷᱤᱛᱤᱨ ᱨᱮ ᱵᱚᱞᱚ ᱞᱮᱱᱛᱮ ᱟᱡ ᱪᱮᱫ ᱞᱮᱠᱟᱛᱮ ᱚᱰᱚᱠ ᱠᱮᱜᱼᱟᱭ, ᱟᱡ ᱱᱩᱱᱟᱹᱜ ᱫᱤᱱᱮ ᱠᱟᱹᱢᱤ ᱠᱮᱜᱼᱟ ᱳᱰᱨᱟᱯ ᱴᱤᱢ ᱨᱮ, ᱱᱩᱱᱟᱹᱜ ᱦᱚᱲᱟᱜ ᱡᱤᱵᱚᱱᱮ ᱵᱟᱧᱪᱟᱣ ᱞᱮᱜᱼᱟ᱾ ᱟᱡ ᱦᱚᱸ ᱵᱟᱭ ᱵᱟᱰᱟᱭ ᱞᱮᱜᱼᱟ ᱡᱮ ᱱᱩᱱᱟᱹᱜ ᱦᱚᱲᱟᱜ ᱡᱤᱵᱚᱱ ᱵᱟᱧᱪᱟᱣ ᱠᱟᱛᱮ ᱨᱮᱦᱚᱸ ᱜᱮ ᱢᱤᱫᱴᱟᱝ ᱦᱟᱹᱛᱤ ᱪᱤᱠᱟᱹᱛᱮ ᱵᱟᱹᱧ ᱵᱟᱧᱪᱟᱣ ᱫᱟᱲᱮᱭᱟᱭᱟ ᱢᱮᱱᱛᱮ᱾ ᱦᱟᱹᱛᱤ ᱜᱮᱥᱮ ᱵᱟᱭ ᱵᱟᱧᱪᱟᱣ ᱞᱮᱫᱮᱭᱟ, ᱮᱱᱠᱷᱟᱱ ᱟᱡᱟᱜ ᱡᱤᱵᱚᱱ ᱪᱟᱞᱟᱣᱮᱱ ᱨᱮᱦᱚᱸ ᱜᱮ ᱱᱤᱛᱚᱝ ᱟᱵᱚ ᱢᱚᱭᱩᱨᱵᱷᱚᱸᱡᱽ ᱱᱚᱣᱟ ᱴᱷᱟᱹᱠᱩᱨᱢᱩᱸᱰᱟᱹ ᱟᱹᱛᱩ, ᱴᱷᱟᱹᱠᱩᱨᱢᱩᱸᱰᱟᱹ ᱵᱞᱚᱠ ᱢᱩᱠᱛᱟᱡᱷᱩᱨᱤ ᱟᱹᱛᱩ ᱫᱤᱥᱚᱢ ᱨᱮᱭᱟᱜ ᱧᱩᱛᱩᱢᱮ ᱫᱚᱦᱚ ᱠᱮᱜᱼᱟ᱾ ᱚᱱᱟᱜᱮ ᱟᱵᱚ ᱡᱚᱛᱚ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱠᱟᱛᱷᱟ ᱠᱟᱱᱟ᱾ ᱚᱱᱟᱛᱮ ᱟᱹᱠᱤᱱ ᱠᱷᱟᱹᱛᱤᱨ ᱟᱞᱮ ᱟᱹᱰᱤ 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 ᱜᱚᱨᱵᱚ ᱞᱮ ᱵᱩᱡᱷᱟᱹᱣᱟ᱾ ᱡᱚᱛᱚ ᱜᱮ ᱡᱮᱢᱚᱱ ᱟᱵᱚ ᱥᱟᱱᱛᱟᱲ ᱥᱚᱢᱟᱡᱽ ᱦᱚᱲ ᱠᱚ ᱟᱨ ᱵᱟᱝᱢᱟ ᱱᱚᱣᱟ ᱟᱹᱛᱩ ᱫᱤᱥᱚᱢ ᱦᱚᱲ ᱠᱚ ᱟᱡ ᱞᱮᱠᱟᱜᱮ ᱥᱟᱦᱟᱥ ᱫᱮᱠᱷᱟᱣ ᱠᱟᱛᱮ ᱟᱨ ᱠᱟᱹᱢᱤ ᱫᱮᱠᱷᱟᱣ ᱠᱟᱛᱮ ᱟᱵᱚ ᱵᱚᱱ ᱛᱟᱦᱮᱱᱟ ᱢᱮᱱᱛᱮ ᱟᱹᱞᱤᱧᱟᱜ ᱟᱥ ᱟᱨ ᱵᱤᱥᱣᱟᱥ᱾